ᱫᱟᱫᱟ ᱦᱤᱞᱤ ᱛᱤᱠᱤᱱᱟᱜ ᱵᱟᱯᱞᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱹᱰᱤ ᱡᱟᱹᱯᱩᱫ ᱡᱟᱹᱯᱩᱫ ᱞᱮ ᱵᱟᱯᱞᱟᱭᱮᱱᱟ᱾ ᱢᱟᱨᱪ ᱨᱮ ᱪᱮᱫ ᱞᱟᱹᱜᱤᱫ ᱪᱚᱭ ᱡᱟᱹᱯᱩᱫᱮᱜᱼᱟ ᱛᱟᱦᱮᱸᱫ, ᱮᱱᱠᱷᱟᱱ ᱡᱟᱹᱯᱩᱫ ᱡᱟᱹᱯᱩᱫ ᱜᱮ ᱵᱟᱹᱨᱭᱟᱹᱛ ᱠᱚ ᱪᱟᱞᱟᱜ ᱠᱟᱱᱟᱞᱮ᱾ ᱦᱳᱭ, ᱟᱞᱮ ᱫᱚ ᱵᱟᱹᱨᱭᱟᱹᱛ ᱛᱟᱭᱚᱢ ᱛᱮᱜᱮ ᱞᱮ ᱪᱟᱞᱟᱣ ᱟᱠᱟᱱᱟ᱾ ᱟᱫᱷᱟ ᱦᱚᱲ ᱨᱮ ᱠᱩᱲᱤ ᱠᱚ ᱪᱟᱞᱟᱜᱼᱟ, ᱟᱫᱷᱟ ᱨᱮ ᱵᱟᱠᱚ ᱪᱟᱞᱟᱜᱼᱟ, ᱵᱟᱹᱠᱤ ᱟᱞᱮ ᱥᱮᱫ ᱫᱚ ᱪᱟᱞᱟᱜ ᱜᱮᱭᱟ ᱠᱚ ᱠᱩᱲᱤ ᱦᱚᱸ᱾ ᱮᱱᱠᱷᱟᱱ ᱟᱞᱮ ᱫᱚ ᱛᱟᱭᱚᱢ ᱛᱮᱞᱮ ᱪᱟᱞᱟᱜ ᱠᱟᱱᱟ᱾ ᱟᱨ ᱟᱞᱮ ᱞᱮ ᱪᱟᱞᱟᱣ ᱞᱮᱱᱟ ᱜᱟᱹᱞᱩᱰᱤ ᱯᱟᱨᱚᱢ᱾ ᱛᱚ ᱡᱟᱦᱟᱸ ᱞᱮᱠᱟ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱟᱱᱟ ᱜᱟᱹᱞᱩᱰᱤ ᱰᱮᱢ ᱟᱨ ᱵᱨᱤᱡᱽ᱾ ᱟᱨ ᱡᱟᱹᱯᱩᱫᱮᱫ ᱠᱷᱟᱹᱛᱤᱨ ᱛᱮ ᱟᱞᱮ ᱵᱟᱞᱮ ᱟᱬᱜᱚ ᱞᱮᱱᱟ, ᱵᱟᱹᱠᱤ ᱧᱮᱞ ᱧᱟᱢᱚᱜ ᱠᱟᱱᱟ ᱛᱟᱦᱮᱸᱫ ᱡᱮ ᱟᱹᱰᱤ ᱱᱟᱯᱟᱭ ᱡᱟᱭᱜᱟ ᱠᱟᱱᱟ ᱚᱱᱟ ᱫᱚ᱾ ᱟᱨ ᱤᱧ ᱛᱤᱥ ᱦᱚᱸ ᱵᱟᱹᱧ ᱪᱟᱞᱟᱣ ᱟᱠᱟᱱᱟ ᱛᱟᱦᱮᱸᱫ, ᱟᱨ ᱱᱚᱰᱮ ᱢᱚᱠᱟ ᱦᱚᱸ ᱵᱟᱹᱧ ᱧᱟᱢ ᱞᱟᱜᱼᱟ ᱠᱤ ᱟᱬᱜᱚ ᱠᱟᱛᱮ ᱧᱮᱞ ᱪᱮ ᱯᱷᱳᱴᱳ ᱠᱷᱤᱪᱟᱹᱣ᱾ ᱛᱚ ᱡᱟᱦᱟᱸᱭ ᱜᱟᱛᱮ ᱠᱚ ᱦᱮᱱᱟᱜ ᱯᱮᱭᱟ ᱜᱟᱹᱞᱩᱰᱤ ᱥᱩᱨ ᱥᱟᱺᱜᱤᱧ ᱨᱮ, ᱛᱚ ᱱᱮᱣᱛᱟᱧ ᱯᱮ ᱟᱨ ᱦᱤᱡᱩᱜ ᱟᱹᱧ ᱟᱨ ᱧᱮᱞᱟᱹᱧ ᱜᱟᱹᱞᱩᱰᱤ ᱰᱮᱢ ᱟᱹᱰᱤ ᱱᱟᱯᱟᱭ ᱜᱮ᱾ ᱜᱟᱹᱞᱩᱰᱤ ᱢᱟᱨᱠᱮᱴ ᱨᱮᱭᱟᱜ ᱫᱚᱠᱟᱱ ᱨᱮ ᱟᱞᱮ ᱫᱚ ᱡᱚᱢᱟᱜ ᱠᱚᱞᱮ ᱠᱤᱨᱤᱧᱮᱜᱼᱟ, ᱪᱤᱠᱟᱹᱛᱮ ᱠᱤ ᱜᱟᱹᱰᱤ ᱨᱮ ᱥᱟᱯᱷᱟᱨ ᱡᱚᱦᱚᱜ ᱪᱮ ᱡᱟᱦᱟᱱᱟᱜ ᱵᱟᱞᱮ ᱛᱚᱜᱚᱡ ᱞᱮᱠᱷᱟᱱ ᱫᱚ ᱟᱞᱮᱭᱟᱜ ᱥᱟᱯᱷᱟᱨ ᱫᱚ ᱵᱮᱠᱟᱨ ᱜᱮᱭᱟ᱾ ᱛᱚᱵᱮ ᱱᱚᱰᱮ ᱫᱚ ᱡᱟᱶᱟᱭ ᱫᱟᱨᱟᱢ ᱵᱟᱠᱷᱨᱟ ᱠᱚ ᱥᱟᱯᱲᱟᱣ ᱟᱠᱟᱱᱟ᱾ ᱟᱨ ᱵᱟᱰᱟᱭᱟᱯᱮ, ᱱᱚᱰᱮ ᱫᱚ ᱵᱟᱹᱦᱩ ᱨᱤᱱ ᱢᱟᱨᱟᱝ ᱫᱟᱹᱭ ᱛᱮᱠᱚ ᱠᱚᱲᱟ ᱞᱮᱠᱟ ᱠᱚ ᱥᱟᱡᱟᱣ ᱥᱟᱯᱲᱟᱜᱼᱟ ᱟᱨ ᱡᱟᱶᱟᱭ ᱜᱮ ᱫᱟᱨᱟᱢᱮᱭᱟ ᱠᱚ ᱟᱨ ᱡᱟᱶᱟᱭ ᱜᱮ ᱩᱢᱮᱭᱟ ᱠᱚ᱾ ᱟᱨ ᱟᱭᱳ, ᱡᱟᱦᱟᱸᱭ ᱵᱟᱹᱦᱩᱭᱤᱡ ᱟᱭᱳ ᱢᱮᱱᱟᱭᱟ, ᱩᱱᱤ ᱫᱚ ᱪᱩᱢᱟᱹᱲᱟᱭᱟᱭ ᱡᱟᱶᱟᱭ ᱜᱮ᱾ ᱦᱤᱞᱤ ᱨᱤᱱ ᱢᱟᱨᱟᱝ ᱫᱟᱹᱭ ᱠᱚᱫᱚ ᱫᱟᱫᱟ ᱨᱤᱱ ᱫᱚ ᱟᱡᱷᱱᱟ ᱫᱟᱹᱭ ᱠᱚ ᱞᱟᱜᱟᱜᱼᱟ ᱟᱨ ᱱᱩᱠᱩ ᱫᱚ ᱵᱟᱠᱚ ᱡᱚᱯᱚᱴᱮᱫᱼᱟ᱾ ᱚᱱᱟ ᱪᱤᱠᱟ ᱱᱚᱣᱟ ᱵᱟᱯᱞᱟ ᱨᱮᱜᱮ ᱱᱩᱭ ᱫᱚ ᱯᱨᱚᱛᱷᱚᱢ ᱫᱷᱟᱣ ᱟᱨ ᱢᱩᱪᱟᱹᱫ ᱫᱷᱟᱣ ᱠᱚ ᱡᱚᱴᱮᱫ ᱫᱟᱲᱮᱭᱟᱭᱟ ᱟᱨ ᱱᱚᱰᱮ ᱫᱚ ᱩᱢᱮᱭᱟ ᱠᱚ᱾ ᱵᱷᱤᱱᱟᱹ ᱵᱷᱤᱱᱟᱹ ᱟᱹᱛᱩ ᱨᱮᱭᱟᱜ ᱵᱷᱤᱱᱟᱹ ᱵᱷᱤᱱᱟᱹ ᱨᱚᱥᱚᱢ ᱠᱟᱱᱟ ᱛᱟᱵᱚᱱ᱾ ᱟᱫᱷᱟ ᱦᱚᱲ ᱫᱚ ᱢᱟᱲᱟᱝ ᱠᱚ ᱩᱢ ᱢᱟᱲᱟᱝᱮᱭᱟ, ᱤᱱᱟᱹ ᱛᱟᱯᱚᱨᱮ ᱠᱚ ᱪᱩᱢᱟᱹᱲᱟᱭᱟ, ᱟᱨ ᱟᱫᱷᱟ ᱨᱮᱫᱚ ᱢᱟᱲᱟᱝ ᱫᱚ ᱪᱩᱢᱟᱹᱲᱟᱭᱟ ᱠᱚ, ᱤᱱᱟᱹ ᱛᱟᱯᱚᱨᱮ ᱠᱚ ᱩᱢᱮᱭᱟ᱾ ᱢᱟᱥᱮ ᱢᱟᱥᱮ ᱧᱮᱞ ᱠᱚᱯᱮ ᱪᱮᱫ ᱞᱮᱠᱟ ᱩᱢᱤ ᱠᱟᱱᱟ ᱠᱚ ᱟᱞᱮ ᱫᱟᱫᱟ, ᱚᱱᱟ ᱦᱚᱸ ᱛᱟᱞᱟ ᱧᱤᱫᱟᱹ᱾ ᱛᱟᱞᱟ ᱧᱤᱫᱟᱹ ᱦᱚᱸ ᱛᱚ ᱛᱤᱱᱟᱹᱜ ᱨᱮᱭᱟᱲ ᱜᱮ ᱵᱩᱡᱷᱟᱹᱜᱼᱟ ᱪᱮ? ᱟᱨ ᱱᱩᱠᱩ ᱫᱚ ᱯᱩᱨᱟᱹ ᱥᱟᱵᱚᱱ ᱟᱛᱮ ᱩᱱᱟᱹᱜ ᱜᱟᱥᱟᱭ ᱠᱟᱱᱟ ᱠᱚ᱾ ᱦᱟᱯᱮ, ᱟᱞᱮ ᱦᱚᱸ ᱱᱟ ᱦᱤᱞᱤ ᱩᱢ ᱫᱟ, ᱵᱟᱝᱜᱮ, ᱵᱟᱝᱜᱮ, ᱦᱤᱞᱤ ᱢᱟ ᱟᱞᱮ ᱢᱟ ᱵᱟᱞᱮ ᱩᱢ ᱫᱟᱲᱮᱭᱟᱭᱟ᱾ ᱢᱟᱥᱮ, ᱢᱟᱥᱮ ᱧᱮᱞ ᱠᱤᱱ ᱯᱮ ᱪᱮᱫ ᱞᱮᱠᱟ ᱫᱩᱞᱤ ᱠᱟᱱᱟ ᱠᱤᱱ, ᱯᱩᱨᱟᱹ ᱡᱳᱨ ᱟᱠᱟᱫ ᱠᱤᱱ ᱠᱷᱟᱹᱞᱤ᱾ ᱡᱟᱦᱟᱸ ᱞᱮᱠᱟ ᱱᱚᱰᱮ ᱦᱤᱞᱤ ᱨᱤᱱ ᱫᱟᱹᱭ ᱛᱮᱠᱚ ᱫᱟᱫᱟ ᱠᱮ, ᱢᱟᱱᱮ ᱟᱞᱮᱭᱤᱡ ᱫᱟᱫᱟ ᱜᱮᱠᱚ ᱡᱚᱴᱮᱫ ᱫᱟᱲᱮᱭᱟᱭᱟ ᱱᱚᱣᱟ ᱵᱟᱯᱞᱟ ᱵᱷᱳᱨ ᱜᱮ, ᱚᱱᱠᱟ ᱜᱮ ᱟᱞᱮᱨᱮᱱ ᱫᱟᱫᱟᱭ ᱫᱟᱫᱟ ᱛᱮᱠᱚ, ᱢᱟᱱᱮ ᱡᱟᱦᱟᱸᱭ ᱵᱟᱹᱦᱩᱭ ᱦᱚᱧᱦᱟᱨ ᱟᱠᱟᱫ ᱠᱚᱣᱟ, ᱩᱱᱠᱩ ᱦᱚᱸ ᱱᱚᱣᱟ ᱵᱟᱯᱞᱟ ᱵᱷᱳᱨ ᱜᱮᱠᱚ ᱡᱚᱴᱮᱫ ᱫᱟᱲᱮᱭᱟᱭᱟ᱾ ᱟᱨ ᱫᱟᱹᱣᱲᱟᱹ ᱨᱮᱫᱚ ᱩᱱᱠᱩ ᱜᱮ ᱛᱩᱞ ᱠᱟᱛᱮᱫ ᱠᱚ ᱚᱰᱚᱠᱮᱭᱟ ᱤᱛᱩᱫ ᱥᱤᱸᱫᱩᱨ ᱵᱟᱠᱷᱨᱟ᱾ ᱱᱤᱛᱚᱝ ᱫᱚ ᱱᱚᱰᱮ ᱥᱟᱞᱦᱟ ᱫᱟᱹᱲᱤ ᱦᱩᱭᱩᱜ ᱞᱟᱹᱜᱤᱫ᱾ ᱱᱚᱣᱟ ᱨᱮᱫᱚ ᱵᱟᱹᱦᱩᱭᱤᱡ ᱦᱩᱰᱤᱧ ᱵᱚᱭᱦᱟ ᱡᱟᱶᱟᱭ ᱠᱚᱲᱟ ᱥᱟᱶ ᱫᱟᱹᱲᱦᱤ ᱠᱤᱱ ᱵᱚᱫᱚᱞᱟ᱾ ᱟᱨ ᱱᱚᱣᱟ ᱦᱟᱸᱜ ᱠᱟᱨᱚᱱ ᱪᱮᱫ ᱠᱟᱱᱟ, ᱚᱱᱟ ᱢᱟ ᱵᱟᱵᱚᱱ ᱵᱟᱰᱟᱭᱟ ᱱᱟᱦᱟᱜ, ᱵᱟᱹᱠᱤ ᱤᱧ ᱤᱧᱟᱹᱜ ᱞᱚᱡᱤᱠ ᱤᱧ ᱞᱟᱜᱟᱣᱟ ᱥᱮ, ᱮᱱᱠᱷᱟᱱ ᱫᱚ ᱱᱚᱣᱟ ᱦᱟᱸᱜ ᱢᱟᱱᱮ ᱫᱚ ᱱᱤᱭᱟᱹ ᱜᱮ ᱚᱰᱚᱠᱚᱜ ᱠᱟᱱᱟ ᱡᱮ ᱤᱧ ᱟᱢ ᱴᱷᱮᱱ ᱠᱷᱚᱱ, ᱢᱟᱱᱮ ᱡᱟᱶᱟᱭ ᱢᱮᱱᱟ ᱠᱤ ᱤᱧ ᱟᱢ ᱴᱷᱮᱱ ᱠᱷᱚᱱ ᱯᱟᱨᱢᱤᱥᱚᱱ ᱤᱧ ᱦᱟᱛᱟᱣᱮᱜᱼᱟ ᱡᱮ ᱤᱧ ᱟᱢ ᱫᱟᱹᱭ ᱥᱟᱶ ᱵᱟᱯᱞᱟᱜ ᱟᱹᱧ᱾ ᱟᱨ ᱡᱚᱵ ᱠᱷᱚᱱ ᱵᱞᱚᱜᱟᱨ ᱤᱧ ᱵᱮᱱᱟᱣ ᱟᱠᱟᱱᱟ ᱪᱮ, ᱤᱧ ᱫᱚ ᱡᱚᱛᱚ ᱡᱤᱱᱤᱥ ᱨᱮ ᱞᱚᱡᱤᱠ ᱜᱤᱧ ᱧᱟᱢᱮᱜᱼᱟ, ᱚᱱᱟ ᱪᱤᱠᱟᱹ ᱟᱞᱚᱯᱮ ᱟᱹᱲᱤᱥᱚᱜᱼᱟ ᱱᱟᱦᱟᱜ, ᱥᱤᱨᱯ ᱞᱚᱡᱤᱠ ᱠᱟᱱᱟ, ᱨᱤᱡᱚᱱ ᱫᱚ ᱵᱟᱝ᱾ ᱫᱟᱫᱟ, ᱛᱟᱦᱞᱮ ᱵᱟᱹᱭ ᱵᱟᱹᱭ ᱜᱮᱫ ᱢᱮ᱾ ᱟᱨ ᱱᱚᱰᱮ ᱫᱚ ᱱᱤᱡᱮ ᱱᱤᱡᱮ ᱛᱮᱧᱟᱝ ᱴᱷᱮᱱ ᱠᱤᱱ ᱜᱷᱚᱲᱟ ᱟᱠᱟᱱᱟ᱾ ᱚᱱᱟ ᱛᱟᱭᱚᱢ ᱜᱩᱞᱟᱹᱪᱤ ᱵᱟᱦᱟ ᱢᱟᱞᱟ ᱵᱚᱫᱚᱞ ᱠᱟᱛᱮ ᱫᱟᱹᱲᱦᱤ ᱠᱤᱱ ᱵᱚᱫᱚᱞᱟ ᱟᱨ ᱠᱤᱱ ᱡᱚᱦᱟᱨᱟ᱾ ᱟᱨ ᱱᱩᱭ ᱫᱚ ᱠᱟᱱᱟᱭ ᱪᱟᱹᱰᱤ ᱢᱮᱨᱚᱢ, ᱟᱨ ᱱᱩᱭ ᱫᱚ ᱡᱟᱶᱟᱭ ᱛᱮᱠᱚ ᱠᱚ ᱤᱫᱤ ᱛᱟᱨᱟᱭᱟ ᱵᱟᱹᱦᱩ ᱛᱮᱠᱚ ᱚᱲᱟᱜ᱾ ᱟᱨ ᱱᱩᱭ ᱫᱚ ᱵᱟᱹᱦᱩ ᱛᱮᱠᱚ ᱚᱲᱟᱜ ᱨᱮᱠᱚ ᱵᱚᱸᱜᱟᱭᱟ᱾ ᱟᱨ ᱪᱚᱞᱚ ᱱᱚᱰᱮ ᱦᱚᱸ ᱞᱚᱡᱤᱠ ᱤᱧ ᱞᱟᱜᱟᱣ ᱜᱚᱫᱟ ᱡᱮ ᱱᱩᱭ ᱵᱚᱸᱜᱟ ᱠᱟᱛᱮ ᱫᱚ ᱵᱟᱹᱦᱩᱣᱟᱜ ᱡᱟᱦᱟᱸ ᱡᱟᱹᱛᱤ ᱠᱟᱱᱟ, ᱟᱡᱟᱜ ᱚᱲᱟᱜ ᱨᱮᱭᱟᱜ ᱡᱟᱹᱛᱤ, ᱚᱱᱟ ᱵᱚᱫᱚᱞᱚᱜᱼᱟ᱾ ᱢᱟᱱᱮ ᱛᱮᱦᱮᱧ ᱠᱷᱚᱱ ᱫᱚ ᱟᱢ ᱫᱚ ᱵᱤᱴᱤ ᱡᱟᱶᱟᱭ ᱚᱲᱟᱜ ᱨᱤᱱᱤᱡ ᱠᱟᱱᱟᱢ᱾ ᱱᱚᱰᱮ ᱫᱚ ᱵᱟᱹᱨᱭᱟᱹᱛ ᱠᱚᱠᱚ ᱵᱚᱞᱚᱱ ᱠᱟᱱᱟ, ᱪᱟᱹᱰᱤ ᱢᱮᱨᱚᱢ, ᱥᱟᱥᱟᱝ ᱞᱩᱜᱽᱲᱤ ᱟᱨ ᱫᱟᱹᱣᱲᱟᱹ ᱠᱚ ᱤᱫᱤ ᱠᱟᱛᱮ᱾ ᱟᱨᱦᱚᱸ ᱟᱹᱰᱤ ᱰᱷᱮᱨ ᱞᱮᱠᱷᱟ ᱡᱚᱠᱷᱟ ᱦᱮᱱᱟᱜᱼᱟ, ᱚᱱᱟ ᱠᱚ ᱤᱫᱤ ᱠᱟᱛᱮ ᱵᱟᱹᱦᱩ ᱛᱮᱠᱚ ᱚᱲᱟᱜ ᱠᱚ ᱵᱚᱞᱚᱱ ᱠᱟᱱᱟ᱾ ᱤᱱᱟᱹ ᱛᱟᱭᱚᱢ ᱨᱮᱫᱚ ᱵᱟᱹᱦᱩ ᱥᱟᱥᱟᱝ ᱞᱩᱜᱽᱲᱤ ᱦᱚᱨᱚᱜ ᱠᱟᱛᱮ ᱫᱟᱹᱣᱲᱟᱹ ᱪᱮᱛᱟᱱ ᱨᱮ ᱫᱩᱲᱩᱵ ᱠᱟᱛᱮ ᱤᱛᱩᱫ ᱥᱤᱸᱫᱩᱨ ᱵᱟᱠᱷᱨᱟᱭ ᱚᱰᱚᱠᱚᱜᱼᱟ᱾ ᱥᱟᱹᱨᱤᱜᱮ, ᱢᱤᱫ ᱴᱤᱠᱟᱹ ᱥᱤᱸᱫᱩᱨ ᱛᱮᱜᱮ ᱟᱵᱚ ᱠᱩᱲᱤ ᱦᱚᱯᱚᱱᱟᱜ ᱫᱚ ᱡᱟᱹᱛᱤ ᱜᱮ ᱵᱚᱫᱚᱞᱚᱜᱼᱟ᱾ ᱥᱤᱸᱜᱨᱟᱹ ᱫᱟᱱ ᱞᱟᱹᱜᱤᱫ ᱫᱚ ᱵᱟᱹᱦᱩ ᱨᱤᱱ ᱦᱚᱧᱦᱟᱨ ᱠᱚ ᱫᱟᱹᱣᱲᱟᱹ ᱨᱮ ᱛᱩᱞ ᱠᱟᱛᱮᱫ ᱠᱚ ᱚᱰᱚᱠᱮᱭᱟ᱾ ᱚᱱᱟ ᱛᱟᱭᱚᱢ ᱨᱮ ᱡᱟᱶᱟᱭ ᱠᱚᱲᱟ ᱦᱚᱸ ᱟᱡᱤᱡ ᱛᱮᱧᱟᱝ ᱜᱷᱚᱲᱟ ᱠᱟᱛᱮᱫ ᱟᱹᱜᱩᱭᱮᱭᱟᱭ᱾ ᱤᱱᱟᱹ ᱛᱟᱨᱯᱚᱨᱮ ᱢᱤᱫᱴᱟᱝ ᱯᱩᱸᱰ ᱞᱩᱜᱽᱲᱤᱭᱟᱜ ᱠᱟᱯᱟᱴ ᱠᱚ ᱵᱮᱱᱟᱣᱟ ᱛᱟᱞᱟᱨᱮ, ᱟᱨ ᱚᱸᱰᱮ ᱯᱮ ᱫᱷᱟᱣ ᱠᱤᱱ ᱟᱹᱪᱩᱨᱚᱜᱼᱟ᱾ ᱟᱨ ᱟᱹᱠᱤᱱ ᱫᱚ ᱟᱫᱣᱟ ᱪᱟᱣᱞᱮ ᱛᱮᱠᱤᱱ ᱮᱯᱮᱨᱟ᱾ ᱚᱱᱟ ᱛᱟᱭᱚᱢ ᱫᱟᱜ ᱛᱮ ᱡᱟᱹᱛᱤ ᱠᱟᱛᱮᱫ ᱢᱟᱲᱟᱝ ᱞᱮᱸᱜᱟ ᱛᱤ ᱨᱮ ᱥᱟᱠᱚᱢᱮ ᱦᱚᱨᱚᱜ ᱟᱭᱟ, ᱚᱱᱟ ᱛᱟᱭᱚᱢ ᱛᱮ ᱯᱮ ᱫᱷᱟᱣ ᱯᱮ ᱴᱤᱰᱟᱹᱜ ᱟᱛᱮ ᱥᱤᱸᱫᱩᱨᱟᱭᱟ ᱢᱚᱞᱚᱝ ᱨᱮ᱾ ᱚᱱᱟ ᱛᱟᱭᱚᱢ ᱜᱩᱞᱟᱹᱪᱤ ᱵᱟᱦᱟ ᱢᱟᱞᱟ ᱠᱤᱱ ᱵᱚᱫᱚᱞᱟ ᱟᱨ ᱫᱟᱹᱣᱲᱟᱹ ᱠᱷᱚᱱᱮ ᱦᱚᱵᱚᱨ ᱟᱬᱜᱚᱭᱟ᱾ ᱟᱨ ᱪᱮᱫ, ᱦᱩᱭᱱᱟ ᱵᱟᱯᱞᱟ᱾ ᱞᱮᱸᱜᱟ ᱛᱤ ᱨᱮ ᱢᱮᱲᱦᱮᱫ ᱥᱟᱠᱚᱢ ᱟᱨ ᱯᱮ ᱴᱤᱰᱟᱹᱜ ᱥᱤᱸᱫᱩᱨ ᱛᱮᱜᱮ ᱠᱩᱲᱤ ᱦᱚᱯᱚᱱᱟᱜ ᱫᱚ ᱡᱟᱹᱛᱤ ᱟᱨ ᱯᱟᱹᱨᱤᱥ ᱜᱮ ᱵᱚᱫᱚᱞᱚᱜᱼᱟ᱾ ᱵᱟᱥ ᱱᱤᱱᱟᱹᱜ ᱜᱮ ᱠᱟᱹᱦᱱᱤ ᱢᱤᱫᱴᱟᱝ ᱠᱩᱲᱤ ᱦᱚᱯᱚᱱᱟᱜ ᱫᱚ᱾ ᱟᱭᱳ, ᱟᱹᱰᱤ ᱱᱟᱯᱟᱭ ᱠᱤᱱ ᱯᱚᱴᱟᱣ ᱟᱠᱟᱱ ᱫᱚ᱾ ᱞᱟᱡᱟᱣ ᱮᱱᱟᱭ᱾ ᱮᱴᱟᱜ ᱵᱟᱢ ᱧᱮᱞᱮ ᱠᱟᱱᱟ, ᱟᱢ ᱜᱮ ᱱᱚᱛᱮ ᱣᱟᱞᱤ᱾ ᱠᱚᱭᱚᱜ ᱦᱚᱸ ᱵᱟᱭ ᱠᱚᱭᱚᱜ ᱟᱭ ᱠᱟᱱᱟ᱾ ᱵᱟᱠᱷᱟᱡ ᱤᱫᱤ ᱛᱚᱨᱟ ᱢᱮᱭᱟ ᱞᱮ ᱟᱢ ᱦᱚᱸ᱾ ᱢᱮᱱᱮᱫ ᱜᱮᱭᱟ ᱠᱚ ᱛᱚ ᱫᱟᱹᱣᱲᱟᱹ ᱠᱷᱟᱹᱞᱤ ᱜᱮᱭᱟ᱾ ᱠᱷᱟᱹᱞᱤ ᱜᱮᱭᱟ᱾ ᱯᱮᱨᱮᱡ ᱠᱮᱫᱟ ᱵᱚᱱ᱾ ᱯᱮᱨᱮᱡ ᱠᱚ ᱫᱚ ᱵᱟᱠᱷᱟᱡ ᱟᱢ ᱜᱮ᱾ ᱮ, ᱵᱟᱝ ᱜᱮ, ᱪᱮᱫ ᱞᱟᱹᱜᱤᱫ ᱵᱟᱝ ᱜᱮ? ᱪᱚᱞᱚ ᱥᱮ᱾ ᱟᱹᱰᱤ ᱥᱚᱠᱛᱚ ᱞᱮ ᱠᱩᱥᱤᱭᱟᱫ ᱢᱮᱭᱟ᱾ ᱪᱮᱫ ᱛᱟᱢ ᱧᱩᱛᱩᱢ? ᱚ, ᱥᱩᱢᱤᱛᱨᱟ ᱢᱩᱨᱢᱩ᱾ ᱵᱤᱫᱟᱹᱭ ᱵᱮᱲᱟ᱾ ᱩᱯᱷ, ᱠᱩᱲᱤ ᱦᱚᱯᱚᱱᱟᱜ ᱡᱟᱱᱟᱢ ᱨᱮᱭᱟᱜ ᱡᱚᱛᱚ ᱠᱷᱚᱱ ᱫᱩᱵᱤᱫᱷᱟ ᱥᱚᱢᱚᱭ᱾ ᱡᱟᱦᱟᱸ ᱨᱤᱧ ᱨᱟᱜᱟ ᱪᱤᱧ ᱨᱟᱹᱥᱠᱟᱹᱜᱼᱟ, ᱴᱷᱤᱠᱟᱹ ᱦᱚᱸ ᱵᱟᱢ ᱫᱟᱲᱮᱭᱟᱜᱼᱟ᱾ ᱪᱮᱫ ᱦᱚᱸ ᱵᱮᱥᱛᱮ ᱵᱟᱢ ᱪᱤᱠᱟᱹ ᱫᱟᱲᱮᱭᱟᱜᱼᱟ᱾ ᱟᱹᱠᱷᱤᱨ ᱱᱚᱣᱟ ᱜᱮ ᱥᱚᱝᱥᱟᱨᱟᱜ ᱱᱤᱭᱚᱢ ᱫᱚ᱾ ᱦᱮ ᱜᱟᱭᱤᱥ, ᱡᱚᱦᱟᱨ ᱜᱮ᱾ ᱟᱨ ᱟᱞᱮ ᱫᱚ ᱵᱟᱹᱨᱭᱟᱹᱛᱚᱜ ᱠᱷᱚᱱ ᱨᱩᱣᱟᱹᱲ ᱠᱟᱱᱟᱞᱮ᱾ ᱟᱨ ᱱᱤᱛᱚᱜ ᱵᱟᱹᱦᱩ ᱫᱟᱨᱟᱢ ᱦᱩᱭᱩᱜᱼᱟ ᱱᱟᱦᱟᱜ᱾ ᱥᱮᱛᱟᱜ ᱥᱮᱛᱟᱜ ᱱᱤᱛᱚᱜ ᱫᱚ 7 ᱥᱟᱰᱮ ᱠᱟᱱᱟ᱾ ᱵᱟᱹᱠᱤ ᱦᱚᱞᱟ ᱧᱤᱫᱟᱹ ᱫᱟᱜ ᱟᱠᱟᱫ ᱪᱮ, ᱮᱱᱠᱷᱟᱱ ᱫᱚ ᱨᱩᱸᱰᱨᱩ ᱟᱠᱟᱫ ᱜᱮᱭᱟ ᱱᱤᱛᱚᱝ ᱦᱚᱸ, ᱪᱟᱸᱫᱚ ᱫᱚ ᱵᱟᱭ ᱧᱮᱞᱚᱜ ᱠᱟᱱᱟ᱾ ᱦᱮ ᱜᱟᱭᱤᱥ, ᱦᱮᱞᱳ᱾ ᱡᱚᱦᱟᱨ ᱜᱮ᱾ ᱟᱨ ᱟᱲᱟᱝ ᱟᱸᱡᱚᱢᱮᱫᱼᱟ ᱯᱮ ᱪᱮ ᱵᱟᱝᱟ? ᱟᱞᱮ ᱫᱚ ᱵᱟᱯᱞᱟᱜ ᱠᱟᱱᱟᱞᱮ ᱟᱹᱰᱤ ᱨᱟᱹᱥᱠᱟᱹ ᱜᱮ᱾ ᱟᱨ ᱱᱩᱭ ᱯᱷᱟᱭᱱᱟᱞᱤ ᱤᱧᱟᱹᱜ ᱵᱞᱚᱜ ᱨᱮ ᱟᱫᱚᱲᱟ ᱛᱮ ᱦᱮᱡ ᱮᱱᱟᱭ᱾ ᱟᱯᱮ ᱮ, ᱦᱚᱞᱟ ᱫᱚ ᱵᱟᱭ ᱤᱫᱤ ᱞᱮᱫᱤᱧᱟ ᱛᱟᱦᱮᱸᱫ ᱯᱤᱝᱠᱤ᱾ अरे, ᱟᱢ ᱵᱤᱱ ᱠᱟᱢ ᱛᱮ जो मैं बोल रही हूँ, ᱚᱱᱟ ᱫᱚ ᱤᱧ ᱮᱡᱮᱱᱴ ᱠᱟᱱᱟ᱾ ᱛᱚᱵᱮ ᱵᱟᱹᱦᱩ ᱫᱟᱨᱟᱢ ᱞᱟᱹᱜᱤᱫ ᱡᱚᱛᱚᱣᱟᱜ ᱥᱟᱯᱲᱟᱣ ᱛᱟᱞᱮ ᱦᱩᱭ ᱟᱠᱟᱱᱟ᱾ ᱯᱷᱩᱲᱩᱜ ᱨᱮ ᱥᱩᱱᱩᱢ ᱥᱟᱥᱟᱝ, ᱜᱩᱲ ᱛᱟᱵᱮᱱ, ᱞᱟᱹᱰᱩ ᱛᱟᱵᱮᱱ ᱟᱨ ᱫᱟᱹᱛᱟᱹᱱᱤ ᱠᱚ, ᱫᱟᱜ ᱠᱚ ᱤᱭᱟᱹ ᱟᱠᱟᱫ ᱞᱮ᱾ ᱟᱨ ᱱᱚᱰᱮ ᱟᱞᱮ ᱥᱟᱯᱲᱟᱜ ᱠᱟᱱᱟᱞᱮ ᱡᱚᱛᱚ ᱦᱚᱲ ᱯᱷᱤᱴᱯᱷᱟᱴ ᱜᱮ᱾ ᱟᱨ ᱟᱞᱛᱟ ᱦᱚᱸ ᱟᱞᱛᱟ ᱧᱚᱜᱚᱜ ᱠᱟᱱᱟᱞᱮ᱾ ᱠᱩᱲᱤ ᱠᱚᱣᱟᱜ ᱥᱟᱯᱲᱟᱣ ᱫᱚ ᱵᱟᱭ ᱪᱟᱵᱟᱜᱼᱟ, ᱞᱟᱥᱴ ᱢᱳᱢᱮᱱᱴ ᱫᱷᱟᱹᱵᱤᱡ ᱦᱚᱸ ᱥᱟᱯᱲᱟᱜ ᱠᱟᱱ ᱜᱮᱭᱟ ᱱᱟᱦᱟᱜ ᱪᱮᱫ ᱠᱚ᱾ ᱟᱨ ᱡᱟᱦᱟᱸᱭ ᱠᱚᱠᱚ ᱥᱟᱯᱲᱟᱣ ᱦᱩᱭ ᱟᱠᱟᱱᱟ, ᱩᱱᱠᱩ ᱫᱚ ᱯᱟᱞᱮ ᱢᱚᱱᱮ ᱢᱚᱱᱮ ᱛᱮᱫᱚ ᱥᱚᱠᱛᱚ ᱠᱚ ᱮᱜᱮᱨᱮᱫ ᱞᱮᱭᱟ᱾ ᱛᱚᱵᱮ ᱯᱷᱟᱭᱱᱟᱞᱤ ᱱᱚᱜᱼᱚᱭ ᱚᱰᱚᱠ ᱮᱱᱟᱞᱮ᱾ ᱟᱨ ᱫᱮᱞᱟ ᱧᱮᱞ ᱞᱮᱜᱮ ᱵᱚᱱ ᱪᱮᱫ ᱞᱮᱠᱟ ᱵᱟᱹᱦᱩ ᱞᱮ ᱫᱟᱨᱟᱢᱮ ᱠᱟᱱᱟ᱾ ᱫᱟᱨᱟᱢ ᱞᱮ ᱪᱟᱞᱟᱜ ᱠᱟᱱᱟ ᱟᱨ ᱨᱟᱹᱥᱠᱟᱹ ᱨᱟᱹᱥᱠᱟᱹ ᱞᱮ ᱪᱟᱞᱟᱜ ᱠᱟᱱᱟ᱾ ᱨᱟᱹᱥᱠᱟᱹ ᱜᱮ ᱪᱟᱞᱟᱜ ᱠᱟᱱᱟᱞᱮ ᱵᱮᱴᱟ ᱵᱟᱹᱦᱩ ᱫᱟᱨᱟᱢ᱾ ᱢᱤᱫᱴᱟᱝ ᱵᱞᱚᱜᱟᱨᱟᱜ ᱫᱚ ᱱᱚᱣᱟ ᱜᱮ ᱯᱮᱦᱪᱟᱱ ᱠᱤ ᱡᱟᱦᱟᱱᱟᱜ ᱜᱮ ᱦᱩᱭᱮᱱ, ᱟᱢ ᱟᱢᱟᱜ ᱵᱞᱚᱜᱤᱝ ᱟᱞᱚ ᱵᱟᱹᱜᱤ ᱢᱮ᱾ ᱡᱚᱛᱚ ᱦᱚᱲ ᱮᱠᱫᱚᱢ ᱵᱷᱤᱱᱟᱹ ᱵᱷᱤᱱᱟᱹ ᱞᱮ ᱮᱱᱮᱡ ᱠᱟᱱᱟ᱾ ᱟᱨ ᱮᱱᱮᱡ ᱪᱮᱫ, ᱨᱟᱹᱥᱠᱟᱹᱭᱮᱫᱼᱟ ᱞᱮ᱾ ᱟᱢ ᱡᱟᱦᱟᱸ ᱞᱮᱠᱟ ᱨᱟᱹᱥᱠᱟᱹ ᱫᱟᱲᱮᱭᱟᱜ ᱟᱢ, ᱚᱱᱠᱟ ᱨᱟᱹᱥᱠᱟᱹᱭ ᱢᱮ᱾ ᱟᱨ ᱱᱚᱰᱮ ᱫᱚ ᱫᱤᱫᱤ ᱛᱤᱠᱤᱱ ᱵᱟᱹᱦᱩ ᱠᱤᱱ ᱛᱩᱞ ᱟᱹᱜᱩᱭ ᱠᱟᱱᱟ᱾ ᱟᱨ ᱟᱹᱰᱤ ᱞᱟᱹᱠᱤ ᱜᱮᱭᱟ ᱵᱟᱹᱦᱩ ᱡᱮ ᱟᱞᱮ ᱞᱮᱠᱟᱱ ᱮᱨᱮᱞ ᱠᱩᱲᱤ ᱧᱟᱢ ᱟᱠᱟᱫ ᱞᱮᱭᱟ᱾ ᱩᱱᱟᱹᱜ ᱫᱩᱞᱟᱹᱲ ᱟᱛᱮ ᱟᱞᱮ ᱦᱚᱵᱚᱨ ᱚᱰᱚᱠᱮ ᱠᱟᱱᱟᱞᱮ ᱫᱟᱨᱟᱢ ᱵᱟᱠᱷᱨᱟ᱾ ᱤᱧᱟᱹᱜ ᱡᱚᱦᱚᱜ ᱫᱚ ᱱᱟᱜ ᱤᱫᱩ ᱪᱚ ᱱᱚᱣᱟ ᱥᱚᱵᱷᱟᱜᱽᱭᱚ ᱧᱟᱢ ᱟᱠᱚ ᱪᱚ ᱱᱟᱜ ᱵᱟᱝᱟ ᱤᱧ ᱨᱮᱱ ᱮᱨᱮᱞ ᱠᱩᱲᱤ ᱠᱚ, ᱪᱤᱠᱟᱹᱛᱮ ᱠᱤ ᱤᱧ ᱢᱟ ᱢᱚᱴᱤ ᱜᱤᱭᱟᱹᱧ ᱥᱮ᱾ Never mind, let's move on. ᱰᱟᱭᱮᱴᱤᱝ ᱟᱹᱧ ᱱᱟᱜ ᱟᱨᱤᱧ ᱜᱷᱟᱴᱟᱣᱟ ᱣᱮᱴ ᱛᱤᱧ᱾ ᱢᱤᱫᱴᱟᱝ ᱠᱩᱲᱤ ᱦᱚᱯᱚᱱ ᱞᱟᱹᱜᱤᱫ ᱡᱟᱦᱟᱸᱭ ᱱᱟᱣᱟ ᱱᱟᱣᱟ ᱵᱟᱯᱞᱟ ᱠᱟᱛᱮᱫ ᱯᱨᱚᱛᱷᱚᱢ ᱫᱷᱟᱣ ᱟᱡᱟᱜ ᱡᱟᱶᱟᱭ ᱚᱲᱟᱜ ᱮ ᱥᱮᱱᱚᱜᱼᱟ, ᱱᱚᱣᱟ ᱟᱡᱟᱜ ᱵᱮᱥᱴ ᱢᱳᱢᱮᱱᱴ ᱠᱟᱱᱟ ᱛᱟᱭ᱾ ᱵᱟᱰᱟᱭ ᱯᱮ ᱪᱮᱫ ᱞᱟᱹᱜᱤᱫ? ᱪᱤᱠᱟᱹᱛᱮ ᱠᱤ ᱯᱨᱚᱛᱷᱚᱢ ᱫᱷᱟᱣ ᱟᱡᱤᱡ ᱦᱟᱱᱦᱟᱨ ᱟᱭᱳ ᱟᱡ ᱦᱚᱵᱚᱨ ᱠᱟᱛᱮᱫ ᱮ ᱡᱚᱢ ᱧᱩ ᱚᱪᱚᱭᱟ᱾ ᱢᱟᱲᱟᱝ ᱫᱚᱭ ᱫᱟᱹᱛᱟᱹᱱᱤ ᱚᱪᱚᱭᱟ, ᱤᱱᱟᱹ ᱛᱟᱨᱯᱚᱨᱮ ᱢᱚᱪᱟ ᱦᱩᱛᱩᱢ ᱯᱷᱩᱨᱪᱟᱹᱭᱟ, ᱟᱨ ᱤᱱᱟᱹ ᱛᱟᱨᱯᱚᱨᱮ ᱮᱢᱟᱭᱟ ᱜᱩᱲ ᱛᱟᱵᱮᱱ ᱵᱟᱠᱷᱟᱱ ᱞᱟᱹᱰᱩ ᱛᱟᱵᱮᱱ, ᱚᱱᱟᱭ ᱟᱡᱚᱣᱟᱭᱟ ᱟᱹᱰᱤ ᱱᱟᱯᱟᱭ ᱛᱮ, ᱟᱨ ᱫᱟᱜ ᱠᱚᱭ ᱟᱹᱧᱩᱣᱟᱭᱟ, ᱟᱨ ᱤᱱᱟᱹ ᱛᱟᱨᱯᱚᱨᱮ ᱟᱥᱤᱨᱵᱟᱫᱽ ᱮ ᱮᱢᱟᱭᱟ᱾ ᱟᱨ ᱦᱳᱭ ᱡᱚᱛᱚ ᱠᱚ, ᱱᱚᱣᱟ ᱵᱷᱤᱰᱤᱭᱳ ᱨᱮ ᱤᱧ ᱡᱟᱦᱟᱸ ᱛᱤᱱᱟᱹᱜ ᱜᱮ ᱤᱱᱯᱷᱚᱨᱢᱮᱥᱚᱱ ᱤᱧ ᱮᱢᱟ ᱯᱮ ᱠᱟᱱᱟ ᱪᱮ, ᱚᱱᱟ ᱫᱚ ᱤᱧ ᱡᱟᱦᱟᱸ ᱢᱮᱫ ᱛᱤᱧ ᱧᱮᱞ ᱟᱠᱟᱫ ᱚᱱᱟᱜᱤᱧ ᱞᱟᱹᱭ ᱟᱯᱮ ᱠᱟᱱᱟ᱾ ᱚᱱᱟ ᱡᱚᱛᱚ ᱢᱟ ᱵᱟᱹᱧ ᱵᱟᱰᱟᱭᱟ, ᱚᱱᱟ ᱦᱚᱸ ᱵᱮᱠ ᱥᱴᱳᱨᱤ ᱪᱮᱫ ᱠᱟᱱᱟ, ᱵᱟᱹᱠᱤ ᱡᱟᱦᱟᱸ ᱧᱮᱞ ᱧᱟᱢ ᱤᱧ ᱚᱱᱟᱜᱮ ᱤᱧ ᱢᱚᱪᱟ ᱛᱤᱧ ᱞᱟᱹᱭ ᱤᱫᱤᱭᱟᱯᱮ ᱠᱟᱱᱟ᱾ ᱤᱧ ᱡᱚᱛᱚᱣᱟᱜ ᱫᱚ ᱵᱟᱹᱧ ᱵᱟᱰᱟᱭᱟ, ᱟᱨ ᱱᱟᱦᱤ ᱟᱯᱮ ᱡᱚᱛᱚᱣᱟᱜ ᱵᱟᱰᱟᱭᱟᱯᱮ᱾ ᱛᱚ ᱱᱤᱛᱚᱝ ᱦᱚᱸ ᱪᱮᱫᱚᱜ ᱯᱨᱚᱥᱮᱥ ᱨᱮᱜᱮ ᱦᱮᱱᱟᱜ ᱵᱚᱱᱟ᱾ ᱛᱚ ᱡᱟᱦᱟᱱᱟᱜ ᱜᱮ ᱵᱷᱩᱞ ᱠᱚ ᱦᱩᱭ ᱜᱚᱫᱚᱜᱼᱟ ᱪᱮ, ᱮᱱᱠᱷᱟᱱ ᱫᱚ ᱤᱠᱟᱹ ᱜᱚᱫ ᱠᱟᱹᱧ ᱯᱮ ᱱᱟᱦᱟᱜ, ᱦᱮᱸ ᱪᱮ? ᱛᱚᱵᱮ ᱱᱚᱛᱮ ᱨᱮ ᱟᱭᱳ, ᱫᱟᱫᱟ ᱟᱨ ᱦᱤᱞᱤ ᱛᱤᱠᱤᱱᱮ ᱫᱟᱨᱟᱢᱮᱫ ᱠᱤᱱᱟ, ᱟᱨ ᱢᱤᱫ ᱯᱟᱥᱴᱟ ᱥᱮᱫ ᱨᱮᱫᱚ ᱟᱞᱮ ᱥᱟᱸᱜᱟᱛ ᱠᱚ ᱯᱷᱩᱞ ᱠᱚᱞᱮ ᱫᱟᱨᱟᱢᱮᱫ ᱠᱚᱣᱟ᱾ ᱪᱚᱞᱚ ᱚᱱᱟ ᱦᱚᱸ ᱧᱮᱞ ᱞᱮᱜᱮ ᱵᱚᱱ ᱪᱮᱫ ᱞᱮᱠᱟ ᱞᱮ ᱫᱟᱨᱟᱢᱮᱫ ᱠᱚᱣᱟ᱾ ᱛᱚᱵᱮ ᱯᱷᱩᱞ ᱠᱚ ᱟᱨ ᱥᱟᱸᱜᱟᱛ ᱠᱚᱲᱟ ᱠᱚ ᱫᱟᱨᱟᱢ ᱞᱟᱹᱜᱤᱫ ᱨᱟᱹᱱᱤ ᱢᱟᱹᱭ ᱛᱟᱞᱮ ᱫᱚ ᱥᱚᱠᱛᱚ ᱡᱳᱨ ᱟᱠᱟᱭ, ᱟᱨ ᱧᱮᱞᱮ ᱠᱟᱱᱟ ᱯᱮ ᱛᱤᱱᱟᱹᱜ ᱮᱠᱫᱚᱢ ᱨᱤᱸᱜᱩᱫ ᱠᱚ ᱚᱰᱚᱠ ᱠᱟᱛᱮ ᱫᱟᱹᱛᱟᱹᱱᱤ ᱠᱟᱱᱟᱭ᱾ ᱟᱨ ᱤᱱᱟᱹ ᱛᱟᱨᱯᱚᱨᱮ ᱢᱚᱪᱟ ᱠᱚ ᱦᱩᱛᱩᱢ ᱦᱚᱪᱚ ᱠᱟᱛᱮ ᱡᱟᱦᱟᱸ ᱯᱷᱩᱲᱩᱜ ᱨᱮ ᱞᱟᱹᱰᱩ ᱛᱟᱵᱮᱱ ᱛᱟᱦᱮᱱᱟ ᱱᱟ, ᱚᱱᱟ ᱠᱚ ᱟᱡᱚᱣᱟᱫ ᱫᱮᱭᱟ᱾ ᱟᱹᱰᱤ ᱥᱚᱨᱴᱠᱟᱴ ᱫᱷᱟᱨᱟ, ᱦᱚᱨᱚᱵᱚᱨᱚ ᱮᱠᱫᱚᱢ᱾ ᱪᱤᱠᱟᱹᱛᱮ ᱠᱤ ᱟᱹᱰᱤ ᱰᱷᱮᱨ ᱯᱷᱩᱞ ᱠᱩᱲᱤ ᱠᱚ ᱥᱟᱸᱜᱟᱛ ᱠᱚᱲᱟ ᱠᱚ ᱛᱟᱦᱮᱸ ᱞᱮᱱᱟ ᱠᱚ ᱪᱮ, ᱮᱱᱠᱷᱟᱱ ᱫᱚ ᱦᱚᱨᱚᱵᱚᱨᱚ ᱜᱚᱫ ᱠᱮᱜᱼᱟᱭ᱾ ᱟᱨ ᱧᱮᱞ ᱯᱮ ᱥᱟᱸᱜᱟᱛ ᱠᱚᱲᱟ ᱪᱮᱫ ᱞᱮᱠᱟ ᱛᱤᱱᱟᱹᱜ ᱫᱩᱞᱟᱹᱲ ᱛᱮᱞᱮ ᱫᱟᱨᱟᱢ ᱟᱠᱟᱫᱮᱭᱟ᱾ ᱤᱱᱟᱹᱜ ᱢᱟ ᱯᱟᱞᱮ ᱟᱠᱚ ᱦᱚᱸ ᱵᱟᱠᱚ ᱫᱟᱨᱟᱢ ᱞᱟᱜ ᱞᱮᱭᱟ, ᱡᱚᱵ ᱟᱠᱚ ᱚᱲᱟᱜ ᱞᱮ ᱥᱮᱱ ᱞᱮᱱᱟ ᱛᱟᱦᱮᱸᱫ᱾ ᱟᱨ ᱪᱮᱫ ᱤᱧ ᱪᱚᱜ ᱠᱟᱜ ᱛᱚᱵᱮ ᱰᱟᱴᱟ? ᱢᱚᱪᱟ ᱢᱚᱪᱟ ᱠᱟ ᱛᱚᱵᱮ ᱛᱚ ᱫᱤᱫᱤ᱾ ᱱᱤᱢ ᱧᱚᱜ ᱜᱮᱵᱚᱱ, ᱱᱤᱢ ᱧᱚᱜ ᱜᱮᱵᱚᱱ, ᱱᱤᱢ᱾ ᱵᱟᱵᱟ᱾ ᱜᱮ ᱴᱷᱤᱠ ᱦᱮ᱾ ᱟᱹᱨᱩᱵ ᱠᱟᱜ ᱢᱮ ᱱᱩ᱾ ᱜᱮ ᱨᱮ ᱫᱚ᱾ ᱫᱮ ᱵᱷᱟᱭ᱾ ᱢᱤᱫ ᱢᱮᱱ ᱦᱚᱸ ᱠᱚ ᱵᱮᱥ ᱴᱷᱤᱠ᱾ ᱪᱮᱞᱮ ᱱᱚᱣᱟ ᱟᱹᱰᱤ ᱦᱮᱸᱫᱮ ᱜᱮ ᱧᱮᱞᱚᱜ ᱠᱟᱱᱟᱭ᱾ ᱫᱮ ᱛᱷᱚᱲᱟ ᱯᱚᱨᱪᱷᱟ ᱧᱚᱜᱚᱜ ᱟᱭ ᱱᱚᱰᱮ᱾ ᱱᱮ, ᱢᱚᱪᱟ ᱠᱚ ᱪᱷᱟᱯ ᱜᱚᱫ ᱠᱟᱜ ᱢᱮ᱾ ᱥᱚᱨᱴᱠᱟᱴ ᱫᱷᱟᱨᱟ᱾ ᱟᱨ ᱩᱱᱤ ᱴᱷᱮᱱ᱾ ᱦᱟᱯᱮ, ᱦᱟᱯᱮ ᱥᱮ ᱧᱮᱞ ᱢᱮ, ᱯᱷᱳᱴᱳ ᱫᱮᱠᱷᱟᱣ ᱢᱮ᱾ ᱞᱮᱠᱷᱟ ᱧᱚᱜ ᱢᱮᱭᱟᱞᱮ᱾ ᱦᱟᱨᱯᱤᱠ ᱛᱮ ᱥᱟᱯᱷᱟ ᱦᱩᱭᱩᱜᱼᱟ, ᱦᱟᱨᱯᱤᱠ, ᱦᱟᱨᱯᱤᱠ᱾ ᱚᱱᱟ ᱵᱟᱯᱮ ᱚᱰᱟᱨ ᱞᱮᱫ ᱫᱚ ᱦᱟᱨᱯᱤᱠ ᱠᱚ ᱦᱟᱱᱮ ᱞᱮ ᱥᱩᱨ ᱠᱟᱜᱼᱟ, ᱯᱩᱨᱟᱹ ᱵᱩᱨᱩᱥ ᱟᱛᱮ᱾ ᱦᱟᱨᱯᱤᱠ ᱫᱚᱨᱠᱟᱨ᱾ ᱦᱳᱭ, ᱟᱫᱚ ᱚᱱᱟ ᱠᱷᱚᱡ ᱵᱮᱥᱟ ᱢᱳᱵᱤᱞ ᱛᱮ ᱜᱟᱥᱟᱣ᱾ ᱚ ᱦᱚᱸ, ᱪᱮᱫ ᱞᱮ ᱞᱟᱹᱭᱟ, ᱞᱟᱹᱭᱟ᱾ ᱟᱨᱮ, ᱢᱟᱲᱟᱝ ᱨᱮ ᱚᱰᱟᱨ ᱠᱟᱜ ᱨᱮ ᱦᱩᱱᱟᱹᱝ ᱣᱟᱴᱥᱮᱯ ᱟᱜ ᱞᱮᱭᱟ, ᱡᱚᱜᱟᱲ ᱠᱟᱜ ᱞᱮ ᱦᱩᱱᱟᱹᱝ᱾ ᱪᱮᱫ ᱞᱮᱠᱟ ᱱᱚᱣᱟ? ᱟᱨ ᱱᱚᱰᱮ ᱤᱧ ᱟᱨ ᱞᱩᱠᱷᱤ ᱞᱤᱧ ᱮᱱᱮᱡ ᱠᱟᱱᱟ, ᱟᱨ ᱞᱩᱠᱷᱤ ᱧᱟᱢ ᱠᱟᱱᱟ ᱛᱟᱦᱮᱸᱫ ᱡᱮ ᱤᱧ ᱟᱡᱟᱜ ᱵᱮᱥ ᱫᱷᱟᱨᱟ ᱵᱷᱤᱰᱤᱭᱳᱧ ᱮᱰ ᱢᱟ ᱱᱚᱣᱟ ᱨᱮ᱾ ᱛᱚ ᱱᱚᱜᱼᱚᱭ ᱛᱚᱨᱟ ᱮᱰ ᱠᱮᱜᱼᱟᱹᱧ ᱞᱩᱠᱷᱤ, ᱧᱮᱞ ᱢᱮ᱾ ᱟᱨ ᱱᱚᱰᱮ ᱯᱷᱟᱭᱱᱟᱞᱤ ᱵᱟᱹᱦᱩ ᱱᱤᱛᱚᱝ ᱚᱲᱟᱜ ᱞᱮ ᱠᱷᱟᱹᱲᱤ ᱠᱟᱱᱟ, ᱟᱨ ᱫᱤᱫᱤ ᱛᱮᱠᱚ ᱫᱚ ᱟᱡ ᱩᱱᱟᱹᱜ ᱫᱩᱞᱟᱹᱲ ᱛᱮ ᱱᱟᱯᱟᱭ ᱛᱮ ᱦᱚᱵᱚᱨ ᱠᱷᱟᱹᱲᱤ ᱠᱟᱱᱟ ᱠᱚ᱾ ᱛᱚ ᱵᱟᱹᱦᱩ, ᱟᱢ ᱛᱤᱱᱟᱹᱜ ᱞᱟᱹᱠᱤ ᱜᱮᱭᱟᱢ ᱡᱮ ᱟᱞᱮ ᱞᱮᱠᱟᱱ ᱤᱨᱤᱞ ᱠᱩᱲᱤ ᱟᱢ ᱧᱟᱢ ᱟᱠᱟᱫ ᱠᱚᱣᱟᱢ, ᱟᱨ ᱟᱥᱟᱭᱟᱞᱮ ᱡᱮ ᱟᱢ ᱦᱚᱸ ᱟᱞᱮ ᱚᱱᱠᱟ ᱜᱮ ᱫᱩᱞᱟᱹᱲ ᱮᱢ ᱨᱩᱣᱟᱹᱲ ᱟᱞᱮ ᱢᱮ᱾ ᱛᱚᱵᱮ ᱱᱚᱣᱟ ᱫᱩᱣᱟᱹᱨ ᱵᱚᱞᱚᱱ ᱢᱟᱲᱟᱝ ᱨᱮ ᱟᱨ ᱢᱤᱫᱴᱟᱝ ᱨᱚᱥᱚᱢ ᱦᱩᱭᱩᱜᱼᱟ, ᱡᱟᱦᱟᱸ ᱨᱮ ᱟᱫᱽᱣᱟ ᱪᱟᱣᱞᱮ ᱟᱨ ᱥᱟᱥᱟᱝᱟᱜ ᱯᱮᱥᱴ ᱡᱚᱦᱟ ᱨᱮ ᱞᱟᱜᱟᱣ ᱟᱠᱚ ᱯᱮ ᱫᱷᱟᱣ ᱯᱮ ᱫᱷᱟᱣ ᱠᱟᱛᱮ ᱡᱚᱛᱚ ᱦᱚᱲ, ᱟᱭᱳ ᱵᱟᱵᱟ ᱛᱟᱹᱠᱤᱱ ᱟᱨ ᱫᱟᱫᱟ ᱦᱤᱞᱤ ᱛᱟᱹᱠᱤᱱ, ᱟᱨ ᱟᱹᱠᱤᱱ ᱦᱚᱸᱠᱤᱱ ᱞᱟᱜᱟᱣ ᱨᱩᱣᱟᱹᱲᱟ᱾ ᱤᱱᱟᱹ ᱛᱟᱨᱯᱚᱨᱮ ᱟᱡ ᱡᱟᱸᱜᱟᱭ ᱟᱹᱨᱩᱵ ᱠᱤᱱᱟ ᱟᱨ ᱮ ᱠᱷᱟᱹᱲ ᱠᱤᱱᱟ᱾ ᱟᱨ ᱱᱚᱰᱮ ᱫᱚ ᱦᱩᱰᱤᱧ ᱢᱤᱥᱨᱟ ᱦᱟᱜ ᱞᱮᱜᱽ ᱛᱟᱦᱮᱱᱟ ᱡᱮ ᱟᱡ ᱦᱤᱞᱤ ᱟᱨ ᱫᱟᱫᱟ ᱛᱟᱹᱠᱤᱱᱮ ᱠᱟᱴᱠᱚᱢ ᱠᱤᱱᱟ᱾ ᱛᱚ ᱟᱯᱮ ᱱᱚᱰᱮ ᱧᱮᱞ ᱫᱟᱲᱮᱭᱟᱭ ᱠᱟᱱᱟ ᱯᱮ, ᱟᱵᱚ ᱞᱩᱠᱷᱤ ᱢᱮᱰᱟᱢ ᱫᱚ ᱯᱩᱨᱟᱹ ᱫᱩᱲᱩᱵ ᱴᱷᱤᱠ ᱠᱟᱛᱮᱫ ᱮ ᱠᱟᱴᱠᱚᱢᱮᱫ ᱠᱤᱱᱟ ᱟᱨ ᱟᱲᱟᱜ ᱨᱮᱭᱟᱜ ᱧᱩᱛᱩᱢ ᱜᱮ ᱵᱟᱭ ᱦᱟᱛᱟᱣᱮᱜᱼᱟ᱾ ᱢᱚᱛᱞᱚᱵ, ᱧᱮᱞ ᱫᱟᱲᱮᱭᱟᱜ ᱠᱟᱱᱟ ᱯᱮ, ᱤᱧ ᱞᱟᱹᱭ ᱟᱯᱮ ᱠᱟᱹᱱᱟᱹᱧ, 6000 ᱨᱩᱯᱤᱭᱟ ᱟᱡ ᱞᱮᱜᱽ ᱮ ᱦᱟᱛᱟᱣ ᱟᱠᱟᱫᱼᱟ ᱠᱟᱴᱠᱚᱢ ᱵᱟᱠᱷᱨᱟ, ᱮᱠᱫᱚᱢ ᱟᱲᱟᱜ ᱜᱮ ᱵᱟᱭ ᱟᱲᱟᱜᱮᱫ ᱠᱤᱱᱟ ᱛᱟᱦᱮᱸᱫ᱾ ᱟᱨ ᱪᱮᱫ, ᱫᱟᱫᱟ ᱮᱢ ᱦᱩᱭ ᱟᱫᱮᱭᱟ, ᱟᱹᱠᱷᱤᱨ ᱞᱮᱜᱽ ᱠᱟᱱᱟ᱾ ᱟᱨ ᱱᱚᱰᱮ ᱫᱚ ᱦᱩᱭᱩᱜ ᱠᱟᱱᱟ ᱠᱟᱫᱚ ᱜᱷᱟᱹᱴᱤ᱾ ᱛᱚ ᱚᱲᱟᱜ ᱨᱮᱜᱮ ᱰᱚᱵᱷᱟᱜ ᱵᱮᱱᱟᱣ ᱠᱟᱛᱮ ᱠᱟᱫᱚ ᱜᱷᱟᱹᱴᱤ ᱦᱩᱭᱱᱟ᱾ ᱟᱨ ᱩᱱ ᱡᱚᱦᱚᱜ ᱩᱱᱟᱹᱜ ᱥᱚᱠᱛᱚ ᱦᱚᱭ ᱟᱛᱮ ᱫᱟᱜᱮᱜᱼᱟᱭ, ᱟᱯᱮ ᱧᱮᱞ ᱫᱟᱲᱮᱭᱟᱜ ᱠᱟᱱᱟ ᱯᱮ᱾ ᱮᱱᱠᱷᱟᱱ ᱵᱤᱥᱛᱤ ᱦᱚᱸ ᱵᱟᱹᱧ ᱵᱷᱤᱰᱤᱭᱳ ᱞᱮᱫᱟ, ᱵᱟᱥ ᱱᱤᱱᱟᱹᱜ ᱜᱮᱭᱟ ᱱᱚᱣᱟ ᱵᱷᱤᱰᱤᱭᱳ ᱫᱚ᱾ ᱟᱨ ᱱᱚᱣᱟ ᱫᱚ ᱠᱟᱱᱟ ᱧᱤᱫᱟᱹ ᱵᱮᱲᱟ ᱨᱤᱥᱮᱯᱥᱚᱱ ᱨᱮ᱾ ᱟᱨ ᱩᱱ ᱡᱚᱦᱚᱜ ᱦᱚᱸ ᱟᱹᱰᱤ ᱥᱚᱠᱛᱚ ᱫᱟᱜ ᱠᱮᱜᱼᱟᱭ ᱛᱟᱦᱮᱸᱫ, ᱮᱱᱠᱷᱟᱱ ᱱᱤᱛᱚᱝ ᱫᱚ 9:30 ᱥᱟᱰᱮ ᱠᱟᱱᱟ, ᱡᱟᱦᱟᱸ ᱟᱯᱮ ᱧᱮᱞ ᱫᱟᱲᱮᱭᱟᱜ ᱠᱟᱱᱟ ᱯᱮ, ᱱᱤᱛᱚᱝ ᱫᱚ ᱥᱟᱲᱮ ᱱᱚ ᱥᱟᱰᱮ ᱠᱟᱱᱟ᱾ ᱟᱨ ᱫᱟᱜ ᱮ ᱛᱷᱤᱨ ᱧᱚᱜ ᱟᱠᱟᱫᱼᱟ, ᱵᱟᱹᱠᱤ ᱞᱚᱥᱚᱫ ᱟᱠᱟᱫ ᱟᱭ ᱯᱩᱨᱟᱹ ᱦᱚᱨ᱾ ᱟᱨ ᱤᱧ ᱡᱟᱦᱟᱸ ᱜᱟᱣᱩᱱ ᱦᱚᱨᱚᱜ ᱞᱮᱱᱟᱹᱧ ᱛᱟᱦᱮᱸᱫ, ᱚᱱᱟ ᱠᱚᱫᱚ ᱯᱩᱨᱟᱹ ᱞᱚᱥᱚᱫ ᱪᱟᱵᱟ ᱟᱠᱟᱱᱟᱹᱧ᱾ ᱚᱱᱟ ᱫᱚ ᱵᱟᱭ ᱧᱮᱞ ᱧᱟᱢᱚᱜ ᱠᱟᱱᱟ, ᱵᱟᱹᱠᱤ ᱞᱚᱥᱚᱫ ᱪᱟᱵᱟᱭᱮᱱᱟ ᱛᱟᱦᱮᱸᱫ᱾ ᱛᱚ ᱵᱟᱥ ᱱᱚᱜᱼᱚᱭ ᱱᱤᱱᱟᱹᱜ ᱜᱮ ᱦᱩᱭᱱᱟ ᱟᱨ ᱵᱟᱯᱞᱟ ᱪᱟᱵᱟᱭᱮᱱᱟ᱾ ᱟᱹᱰᱤ ᱥᱚᱠᱛᱚ ᱨᱟᱹᱥᱠᱟᱹ ᱠᱮᱜᱼᱟ ᱞᱮ ᱡᱚᱛᱚ ᱦᱚᱲ᱾ ᱟᱨ ᱥᱚᱠᱛᱚ ᱫᱚ ᱵᱟᱞᱮ ᱮᱱᱮᱡ ᱞᱟᱜᱼᱟ, ᱪᱤᱠᱟᱹ ᱛᱮᱠᱤ ᱫᱟᱜ ᱮ ᱧᱩᱨ ᱠᱮᱜᱼᱟ, ᱡᱟᱦᱟᱸ ᱞᱮᱠᱟᱧ ᱞᱟᱹᱭᱟᱫ ᱯᱮᱭᱟ᱾ ᱛᱚ ᱵᱟᱥ ᱦᱩᱭᱱᱟ᱾ ᱟᱨ ᱟᱞᱮ ᱟᱥᱟᱭᱮᱫᱼᱟ ᱞᱮ ᱠᱤ ᱫᱟᱫᱟ ᱟᱨ ᱦᱤᱞᱤ ᱛᱟᱹᱠᱤᱱ ᱱᱚᱝᱠᱟ ᱜᱮ ᱨᱟᱹᱥᱠᱟᱹ ᱨᱮᱠᱤᱱ ᱛᱟᱦᱮᱱ ᱢᱟ ᱟᱨ ᱠᱩᱥᱤ ᱨᱮᱜᱮ ᱠᱤᱱ ᱛᱟᱦᱮᱱ ᱢᱟ, ᱟᱨ ᱟᱯᱮ ᱦᱚᱸ ᱡᱚᱛᱚ ᱟᱥᱤᱨᱵᱟᱫᱽ ᱮᱢᱟ ᱠᱤᱱ ᱯᱮ᱾ ᱟᱞᱮ ᱨᱮᱱ ᱫᱩᱞᱦᱟ ᱫᱩᱞᱦᱟᱱ ᱱᱟᱣᱟ ᱱᱟᱣᱟ ᱞᱮ ᱫᱩᱲᱩᱵ ᱟᱠᱟᱱ ᱠᱤᱱᱟ᱾ ᱟᱨ ᱯᱷᱳᱴᱳ ᱠᱷᱤᱪᱟᱹᱣ᱾ ᱦᱮᱞᱳ, ᱛᱚ ᱟᱞᱮ ᱵᱞᱚᱜ ᱮᱱᱰ ᱮᱜᱼᱟ ᱞᱮ ᱱᱚᱰᱮ ᱜᱮ᱾ ᱥᱟᱱᱟᱢ ᱠᱚᱜᱮ ᱡᱚᱦᱟᱨ᱾ ᱴᱷᱤᱠ ᱜᱮᱭᱟ᱾ ᱛᱮᱧᱟᱝ ᱡᱚᱦᱟᱨ, ᱫᱟᱫᱟ ᱦᱚᱸ ᱡᱚᱦᱟᱨ, ᱟᱛᱟᱝ ᱫᱟᱨᱟᱢ ᱠᱟᱜ ᱯᱮ᱾ ᱟᱯᱮ ᱦᱚᱸ ᱡᱚᱢ ᱯᱮ, ᱣᱮᱥᱮ ᱡᱚᱢ ᱪᱟᱵᱟ ᱟᱠᱟᱫ ᱞᱮ, ᱡᱚᱢ ᱪᱟᱵᱟ ᱟᱠᱟᱫ ᱞᱮ, ᱚᱱᱟ ᱫᱚ ᱵᱟᱝ ᱠᱚ ᱫᱮᱠᱷᱟᱭᱟ᱾ ᱟᱨ ᱚᱠᱚᱭ ᱡᱟᱫᱟ ᱵᱤᱭᱩᱴᱤᱯᱷᱩᱞ ᱧᱮᱞᱚᱜ ᱠᱟᱱᱟᱭ, ᱞᱟᱹᱭ ᱯᱮ᱾ ᱦᱳᱭ, as usual, blogger. ᱩᱱᱤ ᱫᱚ ᱵᱟᱹᱱᱩᱭᱟ, ᱩᱱᱤ ᱫᱚ ᱵᱟᱹᱱᱩᱭᱟ, ᱩᱱᱤ ᱫᱚ ᱵᱟᱹᱱᱩᱭᱟ᱾ ᱩᱵ ᱠᱚ ᱧᱩᱨᱩᱜ ᱠᱟᱱᱟ ᱛᱟᱞᱮ, ᱩᱵ ᱠᱚ ᱧᱩᱨᱩᱜ ᱠᱟᱱᱟ ᱱᱚᱣᱟ ᱠᱚᱨᱮ, ᱪᱮᱫ ᱞᱮᱠᱟ ᱞᱮ ᱡᱚᱢᱟ? ᱮ, ᱚᱠᱚᱭ ᱦᱤᱡᱩᱜ ᱢᱮ, ᱟᱢ ᱟᱜᱮ ᱦᱤᱡᱩᱜ ᱢᱮ᱾ ᱥᱚ, ᱛᱮᱧᱟᱝ ᱪᱮᱫ ᱞᱮᱠᱟ ᱨᱟᱹᱥᱠᱟᱹ ᱠᱮᱜᱼᱟ ᱵᱚᱱ, ᱢᱟ ᱞᱟᱹᱭ ᱢᱮ᱾ ᱟᱹᱰᱤ ᱟᱹᱰᱤ ᱱᱟᱯᱟᱭ, ᱟᱹᱰᱤ ᱥᱤᱵᱤᱞ ᱡᱚᱛᱚᱣᱟᱜ ᱵᱮᱱᱟᱣ ᱞᱮᱱ ᱛᱟᱦᱮᱸᱫ, ᱟᱨ ᱚᱱᱟ ᱠᱷᱚᱱ ᱢᱟᱨᱟᱝ ᱪᱟᱸᱫᱚ ᱵᱚᱸᱜᱟ ᱫᱟᱜ ᱡᱟᱹᱲᱤ ᱵᱟᱭ ᱫᱟᱜ ᱡᱟᱹᱲᱤ ᱞᱮᱜᱼᱟ, ᱵᱟᱧᱪᱟᱣ ᱠᱮᱫ ᱵᱚᱱᱟᱭ ᱞᱚᱦᱚᱫ ᱠᱷᱚᱱ ᱟᱨ ᱦᱟᱨᱠᱮᱛ ᱠᱷᱚᱱ᱾ ᱟᱹᱰᱤ ᱥᱤᱵᱤᱞ ᱜᱮ, ᱟᱹᱰᱤ ᱱᱟᱯᱟᱭ ᱜᱮ, ᱟᱹᱰᱤ ᱥᱚᱨᱮᱥ ᱜᱮ᱾ ᱟᱨ ᱱᱤᱛᱚᱜ ᱫᱚᱵᱚ ᱮᱱᱮᱡᱟ᱾ ᱪᱚᱞᱚ᱾ ᱡᱩᱫᱤ ᱥᱩᱨ ᱠᱚᱨᱮ ᱢᱮᱱᱟᱜ ᱯᱮᱭᱟ, ᱫᱮᱞᱟ ᱥᱮᱴᱮᱨᱚᱜ ᱯᱮ ᱛᱟᱵᱚᱱ᱾